ᱟᱢᱟᱜ ᱜᱩᱡᱩᱜ ᱤᱧ ᱵᱟᱹᱧ ᱵᱮᱨᱛᱷᱟ ᱦᱚᱪᱚᱣᱟᱜᱼᱟ᱾ ᱱᱚᱣᱟ ᱨᱮᱭᱟᱜ ᱦᱟᱯᱞᱟ ᱤᱧᱤᱧ ᱦᱟᱛᱟᱣ ᱜᱮᱭᱟ᱾ ᱟᱯᱟᱫᱢᱚᱥᱛᱚᱠ ᱚᱛᱛᱚᱫᱤᱠᱵᱚᱥᱤᱵᱷᱩᱛᱟ᱾ ᱵᱤᱧ ᱠᱩᱲᱤ᱾ ᱟᱢ ᱫᱚ ᱵᱟᱢ ᱵᱟᱧᱪᱟᱜᱼᱟ, ᱵᱤᱧ ᱠᱩᱲᱤ᱾ ᱟᱢ ᱫᱚ ᱤᱨᱟᱹᱞ ᱱᱟᱠᱷᱟ ᱵᱮᱲᱦᱟᱭ ᱢᱟᱱᱛᱟᱨ ᱛᱤᱧ ᱛᱚᱞ ᱠᱮᱫ ᱢᱮᱭᱟ᱾ ᱱᱚᱣᱟ ᱨᱟᱹᱯᱩᱫ ᱠᱟᱛᱮᱫ ᱩᱰᱩᱠᱚᱜ ᱫᱚ ᱩᱱᱟᱹᱜ ᱨᱟᱣᱟᱞ ᱠᱟᱹᱢᱤ ᱫᱚ ᱵᱟᱝ ᱠᱟᱱᱟ᱾ ᱳᱢ ᱦᱨᱤᱢ ᱦᱨᱤᱢ ᱫᱨᱤᱝ ᱚᱥᱴᱚᱫᱤᱥᱟᱭ᱾ ᱟᱵᱟᱦᱟᱢᱤ᱾ ᱟᱵᱟᱦᱟᱢᱤ᱾ ᱟᱢ ᱤᱧᱮᱢ ᱜᱷᱟᱹᱞ ᱠᱤᱫᱤᱧᱟ᱾ ᱡᱟᱦᱟᱸ ᱢᱚᱱᱤ ᱩᱱᱟᱹᱜ ᱫᱤᱱ ᱠᱷᱚᱱᱤᱧ ᱯᱟᱸᱡᱟ ᱟᱹᱜᱩ ᱠᱟᱜᱼᱟ, ᱚᱱᱟ ᱡᱩᱫᱤ ᱟᱢᱮᱢ ᱦᱟᱛᱟᱣ ᱠᱷᱟᱱ, ᱤᱧ ᱪᱮᱫ ᱞᱮᱠᱟᱨᱮ ᱛᱷᱤᱨᱤᱧ ᱛᱟᱦᱮᱸ ᱫᱟᱲᱮᱭᱟᱜᱼᱟ, ᱠᱟᱲ ᱜᱚᱢᱵᱷᱤᱨ? ᱵᱷᱳᱭᱨᱚᱵᱤ, ᱚᱱᱟ ᱢᱚᱱᱤ ᱫᱚ᱾ ᱚᱱᱟ ᱢᱚᱱᱤ ᱨᱮᱱᱟᱜ ᱠᱟᱛᱷᱟ ᱦᱤᱲᱤᱧ ᱠᱟᱜ ᱢᱮ ᱟᱢ᱾ ᱚᱱᱟ ᱢᱚᱱᱤ ᱫᱚ ᱱᱤᱛᱚᱜ ᱵᱷᱳᱭᱨᱚᱵᱤᱭᱟᱜ ᱠᱚᱵᱡᱟ ᱨᱮ᱾ ᱡᱟᱦᱟᱸ ᱤᱧ ᱵᱟᱹᱧ ᱦᱟᱹᱥᱤᱞ ᱫᱟᱲᱮ ᱟᱠᱟᱫᱼᱟ, ᱚᱱᱟ ᱫᱚ ᱟᱢ ᱦᱚᱸ ᱵᱟᱹᱧ ᱦᱟᱹᱥᱤᱞ ᱦᱚᱪᱚᱣᱟᱢᱟ᱾ ᱳᱢ ᱠᱨᱤᱢ ᱦᱨᱤᱢ᱾ ᱮᱭ, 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 ᱮ ᱵᱷᱳᱭᱨᱚᱵᱤ, ᱱᱚᱣᱟ ᱫᱚ ᱪᱮᱫ ᱮᱢ ᱪᱤᱠᱟᱹ ᱠᱮᱜᱼᱟ? ᱪᱮᱫ ᱮᱢ ᱪᱤᱠᱟᱹ ᱠᱮᱜᱼᱟ, ᱦᱮᱸ? ᱞᱟᱹᱭ ᱢᱮ᱾ ᱪᱷᱤ, ᱱᱩᱱ ᱢᱟᱨᱟᱝ ᱥᱩᱡᱳᱜᱽ ᱮᱢ ᱟᱲᱟᱜ ᱜᱤᱰᱤ ᱠᱟᱫᱟ᱾ ᱴᱷᱤᱠ ᱥᱚᱢᱚᱭ ᱨᱮ ᱱᱚᱣᱟ ᱠᱷᱮᱞᱳᱰ ᱮᱢ ᱵᱷᱟᱸᱜᱚᱲ ᱜᱚᱫ ᱠᱟᱫᱟ᱾ ᱢᱩᱨᱩᱠᱷ ᱦᱚᱲ! ᱠᱚᱝᱠᱟ ᱦᱚᱲ ᱞᱮᱠᱟ ᱠᱟᱛᱷᱟ ᱟᱞᱚᱢ ᱨᱚᱲᱟ᱾ ᱱᱚᱣᱟ ᱢᱟ ᱩᱱᱤ ᱵᱤᱧ ᱠᱩᱲᱤᱭᱟᱜ ᱠᱩᱴᱷᱤᱱ ᱠᱷᱮᱞᱱᱤ ᱠᱟᱱᱟ ᱨᱮ᱾ ᱡᱚᱛᱷᱟᱛ ᱚᱠᱛᱚ ᱨᱮ ᱤᱧ ᱵᱟᱹᱧ ᱵᱩᱡᱷᱟᱹᱣ ᱧᱟᱢ ᱞᱮᱠᱷᱟᱱ, ᱮᱱᱠᱷᱟᱱ ᱩᱱᱤ ᱥᱟᱶᱛᱮ ᱟᱢᱟᱜ ᱜᱚᱡ ᱦᱚᱲᱢᱚ ᱦᱚᱸ ᱱᱚᱰᱮ ᱵᱷᱤᱸᱫᱟᱹᱲ ᱠᱚᱜᱼᱟ᱾ ᱦᱮᱸ? ᱱᱤᱛ ᱫᱷᱟᱹᱵᱤᱡ ᱛᱮ ᱡᱟᱦᱟᱸᱢ ᱪᱤᱠᱟᱹ ᱠᱟᱜ ᱟᱹᱰᱤ ᱜᱟᱱ᱾ ᱡᱩᱫᱤ ᱵᱟᱧᱪᱟᱣ ᱛᱟᱦᱮᱱ ᱥᱟᱱᱟᱢ ᱠᱟᱱᱟ, ᱮᱱᱠᱷᱟᱱ ᱤᱧ ᱥᱟᱶᱛᱮ ᱫᱮᱞᱟ᱾ ᱵᱩᱡᱷᱟᱹᱣ ᱠᱮᱜᱼᱟᱢ? ᱣᱟᱣ, ᱛᱤᱱᱟᱹᱜ ᱪᱮᱦᱨᱟᱢ ᱧᱮᱞᱚᱜ ᱠᱟᱱᱟ ᱟᱢ ᱫᱚ ᱵᱟᱥᱟ᱾ ᱪᱮᱞᱮ ᱠᱚ? ᱱᱚᱝᱠᱟ ᱫᱚ ᱪᱮᱫ ᱮᱢ ᱠᱚᱭᱚᱜ ᱠᱤᱪᱷᱩ ᱠᱩᱲᱤ ᱠᱚ ᱧᱮᱞ ᱞᱮᱠᱚ ᱠᱷᱟᱱ ᱯᱟᱜᱽᱞᱟ ᱩᱛᱟᱹᱨᱚᱜᱼᱟ ᱠᱚ, ᱟᱨ ᱠᱤᱪᱷᱩ ᱠᱚ ᱧᱮᱞ ᱞᱮᱠᱚ ᱠᱷᱟᱱ ᱴᱮᱢᱯᱴ ᱩᱛᱟᱹᱨᱚᱜᱼᱟ ᱠᱚ, ᱟᱨ ᱟᱢ ᱞᱮᱠᱟᱱ ᱠᱩᱲᱤ ᱠᱚ ᱧᱮᱞ ᱞᱮᱠᱚ ᱠᱷᱟᱱ ᱠᱚ ᱟᱣᱩᱴ ᱩᱛᱟᱹᱨᱚᱜᱼᱟ᱾ I am out. ᱵᱤᱱᱟᱹ ᱠᱷᱮᱞ ᱛᱮᱜᱮᱢ ᱟᱣᱩᱴ ᱜᱚᱫ ᱮᱱᱟ? I am ready. You are naughty. ᱮᱭ! ᱟᱨᱮ ᱛᱤᱸᱜᱩᱱ ᱢᱮ᱾ ᱟᱨᱮ ᱛᱤᱸᱜᱩᱱ ᱢᱮ᱾ ᱮᱭ, ᱥᱩᱭᱴᱤ᱾ ᱮᱭ᱾ ᱦᱮᱸ᱾ ᱮᱭ, ᱛᱤᱸᱜᱩᱱ ᱢᱮ᱾ ᱮᱭ, ᱰᱟᱨᱞᱤᱝ᱾ ᱩᱱᱟᱹᱜ ᱡᱷᱟᱹᱞ ᱫᱚ ᱟᱞᱚᱢ ᱪᱟᱞᱟᱜᱼᱟ᱾ ᱮᱭ, ᱮᱭ᱾ ᱥᱟᱵᱤᱧ ᱢᱮ, ᱥᱟᱵᱤᱧ ᱢᱮ᱾ Look into my eyes and say, you're gonna go my way. ᱮᱭ, ᱮᱭ, ᱛᱤᱸᱜᱩᱱ ᱢᱮ, ᱛᱤᱸᱜᱩᱱ ᱢᱮ, ᱛᱤᱸᱜᱩᱱ ᱢᱮ᱾ ᱮᱭ, ᱛᱤᱸᱜᱩᱱ ᱢᱮ᱾ ᱮᱭ, ᱥᱩᱭᱴᱤ᱾ ᱮᱭ, ᱰᱟᱨᱞᱤᱝ᱾ ᱦᱮᱭ, ᱦᱮᱭ᱾ ᱟᱨᱮ, ᱛᱤᱸᱜᱩᱱ ᱢᱮ᱾ ᱟᱨᱮ, ᱟᱨᱮ, ᱛᱤᱸᱜᱩᱱ ᱢᱮ᱾ ᱟᱨᱮ, ᱪᱮᱫ ᱪᱤᱠᱟᱹᱭᱮᱱᱟ? ᱚᱠᱟᱛᱮᱢ ᱪᱟᱞᱟᱜ ᱠᱟᱱᱟ? ᱟᱨᱮ, ᱛᱤᱸᱜᱩᱱ ᱢᱮ, ᱚᱠᱟᱛᱮᱢ ᱪᱟᱞᱟᱜ ᱠᱟᱱᱟ? ᱦᱮᱸ, ᱟᱸᱡᱚᱢ ᱢᱮ᱾ ᱦᱮᱸ, ᱟᱸᱡᱚᱢ ᱢᱮ᱾ ᱱᱚᱣᱟ ᱫᱚ ᱪᱮᱫ ᱮᱢ ᱨᱟᱲᱟ ᱠᱮᱫ ᱛᱤᱧᱟ? ᱵᱤᱧ ᱜᱮᱜᱮᱨ ᱫᱚ᱾ मस्ती के लिए ताबीज नहीं, स्टाइल की जरूरत होती है। हाँ। ᱟᱢᱨᱮᱱ ᱯᱟᱨᱴᱱᱟᱨ ᱠᱚᱣᱟᱜ ᱠᱟᱛᱷᱟ ᱩᱭᱦᱟᱹᱨ ᱢᱮ᱾ ᱟᱞᱟᱝ ᱫᱚ ᱱᱤᱛᱚᱜ ᱰᱟᱹᱱᱰᱤᱭᱟᱹ ᱞᱟᱝ ᱠᱷᱮᱞᱟ᱾ ᱮᱭ! ᱮᱭ, ᱛᱤᱸᱜᱩᱱ ᱢᱮ, ᱛᱤᱸᱜᱩᱱ ᱢᱮ᱾ ᱱᱚᱣᱟ ᱠᱚᱫᱚ ᱵᱚᱱᱫᱚᱭ ᱛᱟᱢ᱾ ᱵᱟᱝᱟ, ᱵᱟᱝᱟ᱾ ᱜᱩᱨᱩ, ᱩᱱᱤ ᱢᱟ ᱟᱨᱦᱚᱸᱭ ᱵᱤᱧᱮᱱ ᱫᱚ᱾ ᱦᱮᱸ? ᱦᱮᱸ? ᱤᱧ ᱫᱚ ᱟᱲᱟᱜ ᱠᱟᱹᱧ ᱢᱮ᱾ ᱤᱧ ᱫᱚ ᱟᱲᱟᱜ ᱠᱟᱹᱧ ᱢᱮ᱾ ᱤᱧ ᱫᱚ ᱵᱟᱧᱪᱟᱣ ᱤᱧ ᱯᱮ᱾ ᱵᱟᱧᱪᱟᱣ ᱤᱧ ᱯᱮ᱾ ᱱᱚᱝᱠᱟᱱᱟᱜ ᱫᱚ ᱵᱚᱱᱫᱚᱭ ᱛᱟᱢ᱾ ᱛᱟ ᱢᱟᱱᱮ ᱱᱩᱭ ᱡᱷᱚᱛᱚ ᱦᱚᱲ ᱵᱟᱲᱟᱭ ᱠᱟᱛᱮ ᱜᱮ ᱜᱚᱡᱮᱫ ᱠᱚᱣᱟᱭ? ᱛᱮᱸᱜᱚ, ᱛᱮᱸᱜᱚ, ᱟᱹᱵᱤᱱ ᱫᱚ ᱪᱮᱫ ᱵᱤᱱ ᱠᱚᱭᱚᱜ ᱠᱟᱜᱼᱟ? ᱛᱚ ᱠᱟᱜ ᱵᱚᱱ ᱢᱟᱲᱟᱝ ᱨᱮ ᱟᱵᱚ ᱫᱚᱵᱚᱱ ᱫᱟᱹᱲ ᱡᱚᱝ ᱠᱟᱜᱼᱟ᱾ ᱪᱚᱞᱚ, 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 ᱪᱚᱞᱚ᱾ ᱮ, ᱪᱚᱞᱚ, ᱮ, ᱫᱟᱹᱲ ᱢᱮ᱾ ᱪᱚᱞᱚ, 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 ᱪᱚᱞᱚ᱾ ᱭᱟ, ᱟᱢ ᱵᱟᱹᱦᱩ ᱪᱮᱫ ᱦᱩᱭᱩᱜᱼᱟ? ᱭᱟ, ᱡᱩᱫᱤ ᱩᱱᱤ ᱵᱟᱹᱧ ᱥᱚᱜᱟᱭᱟ? ᱯᱚᱨᱮ ᱛᱮ ᱧᱮᱞ ᱦᱩᱭᱩᱜᱼᱟ, ᱪᱚᱞᱚ᱾ ᱟᱯᱮ ᱛᱤᱸᱜᱩ ᱞᱮᱱ ᱯᱮ᱾ ᱪᱮᱫ ᱠᱷᱟᱹᱛᱤᱨ ᱢᱟᱨᱟ ᱟᱭᱳ? ᱟᱞᱮ ᱫᱚ ᱪᱮᱫ ᱢᱚᱨᱚᱱᱚᱜ ᱞᱮ ᱛᱟᱦᱮᱱᱟ? ᱟᱞᱮ ᱱᱚᱰᱮ ᱞᱮ ᱛᱟᱦᱮᱸ ᱞᱮᱱᱠᱷᱟᱱ ᱞᱮ ᱞᱚᱦᱚᱢ ᱡᱚᱝᱟᱜᱼᱟ᱾ ᱟᱢᱟᱜ ᱠᱟᱛᱷᱟ ᱞᱮ ᱟᱸᱡᱚᱢ ᱞᱮᱠᱷᱟᱱ ᱟᱯᱚᱫ ᱞᱮ ᱦᱚᱭ ᱡᱚᱝᱟ᱾ ᱟᱢ ᱢᱟᱹᱱᱢᱤ ᱫᱚ ᱵᱟᱝ, ᱵᱤᱧ ᱠᱟᱱᱟᱢ᱾ ᱮᱭ, ᱪᱚᱞᱚ ᱱᱚᱰᱮ ᱠᱷᱚᱱᱟᱜ᱾ ᱯᱞᱤᱡ, ᱟᱯᱮ ᱫᱚ ᱟᱞᱚᱯᱮ ᱪᱟᱞᱟᱜᱼᱟ᱾ ᱤᱧᱟᱜ ᱠᱟᱛᱷᱟ ᱠᱟᱹᱴᱤᱡ ᱟᱸᱡᱚᱢ ᱞᱮᱯᱮ᱾ ᱰᱮᱰ, ᱤᱧᱟᱜ ᱦᱚᱲᱢᱚ ᱡᱤᱣᱤ ᱨᱮ ᱪᱮᱫ ᱞᱮᱠᱟᱧ ᱵᱩᱡᱷᱟᱹᱣᱮᱫᱼᱟ, ᱤᱧ ᱜᱮ ᱵᱟᱹᱧ ᱵᱟᱲᱟᱭᱟ᱾ ᱡᱚᱠᱷᱚᱱ ᱜᱮ ᱤᱧ ᱟᱢᱨᱮᱱ ᱠᱷᱩᱱᱤ ᱠᱚᱣᱟᱜ ᱦᱟᱯᱞᱟ ᱦᱟᱛᱟᱣ ᱞᱟᱹᱜᱤᱫ ᱤᱧ ᱨᱤᱠᱟᱹᱭᱟ, ᱩᱱᱠᱷᱟᱱ ᱜᱮ ᱩᱱᱠᱩ ᱵᱤᱧ ᱜᱮᱨ ᱛᱮᱠᱚ ᱜᱩᱡᱩᱜ ᱠᱟᱱᱟ᱾ ᱱᱚᱣᱟ ᱠᱚᱫᱚ ᱪᱮᱫ ᱞᱮᱠᱟᱨᱮ ᱦᱩᱭᱩᱜ ᱠᱟᱱᱟ, ᱤᱧ ᱢᱟ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ, ᱰᱮᱰ᱾ ᱱᱚᱣᱟ ᱠᱷᱮᱞᱳᱰ ᱨᱤᱱᱤᱡ ᱯᱷᱮᱰᱟᱛ ᱫᱚᱧ ᱦᱩᱭᱩᱜ ᱠᱟᱱᱟ ᱤᱧ ᱜᱮ᱾ ᱢᱟᱹᱭ, ᱢᱚᱴᱷᱮ ᱟᱞᱚᱢ ᱵᱚᱛᱚᱨᱚᱜᱼᱟ᱾ ᱤᱧ ᱠᱷᱟᱹᱛᱤᱨ ᱛᱮ ᱟᱢᱟᱜ ᱡᱟᱦᱟᱱ ᱟᱯᱚᱫ ᱵᱟᱝ ᱦᱩᱭᱩᱜ ᱛᱟᱢᱟ᱾ ᱢᱤᱫᱴᱟᱝ ᱟᱹᱰᱤ ᱢᱟᱨᱟᱝ ᱫᱤᱥᱟᱹ ᱤᱫᱤ ᱠᱟᱛᱮ ᱤᱧ ᱟᱨ ᱤᱧᱤᱡ ᱪᱷᱟᱛᱟ ᱫᱟᱨᱮ ᱱᱚᱣᱟ ᱫᱷᱟᱹᱨᱛᱤ ᱛᱮᱞᱤᱧ ᱦᱮᱡ ᱞᱮᱱᱟ᱾ ᱳᱭ ᱟᱝᱠᱮᱞ, ᱚᱱᱟ ᱫᱚ ᱪᱮᱫ? ᱩᱱᱤ ᱵᱤᱧ ᱵᱚᱦᱚᱜ ᱨᱮ ᱚᱱᱟ ᱫᱚ ᱪᱮᱫ ᱡᱩᱞᱩᱜ ᱠᱟᱱᱟ? ᱩᱱᱤ ᱡᱟᱦᱟᱸ ᱞᱮᱠᱟᱱ ᱵᱤᱧ ᱫᱚᱭ ᱵᱟᱝ ᱠᱟᱱᱟᱭ, ᱤᱪᱪᱷᱟᱹᱫᱷᱟᱨᱤ ᱵᱤᱧ ᱠᱟᱱᱟᱭ᱾ ᱤᱪᱪᱷᱟᱹᱫᱷᱟᱨᱤ ᱵᱤᱧ? ᱵᱨᱟᱫᱟᱨ, ᱱᱚᱣᱟ ᱠᱚᱫᱚ ᱥᱟᱫᱷᱟᱨᱚᱱ ᱢᱚᱱᱤ ᱫᱚ ᱵᱟᱝ ᱠᱟᱱᱟ᱾ ᱡᱩᱫᱤ ᱟᱵᱚ ᱱᱚᱣᱟ ᱵᱚᱱ ᱦᱟᱛ ᱫᱟᱲᱮᱭᱟᱜᱼᱟ ᱥᱮ, ᱢᱚᱱᱮ ᱠᱟᱜ ᱢᱮ ᱫᱩᱱᱤᱭᱟᱹ ᱟᱵᱚᱣᱟᱜ ᱪᱩᱯᱩᱫ ᱛᱤᱨᱮ᱾ ᱩᱱᱤ ᱵᱩᱰᱷᱤᱭᱟᱜ ᱦᱚᱸ ᱡᱚᱵᱟᱵ ᱜᱮ ᱵᱟᱹᱱᱩᱜᱼᱟ᱾ ᱱᱩᱠᱤᱱ ᱢᱟᱢᱩᱞᱤ ᱵᱤᱧ ᱥᱟᱵ ᱠᱷᱟᱹᱛᱤᱨ ᱛᱮ ᱦᱮᱱᱟᱝ ᱠᱷᱚᱱᱟᱜ ᱠᱮᱦᱮᱲ ᱢᱩᱨᱟᱹᱞᱤ ᱚᱨᱚᱝ ᱤᱫᱤᱭᱮᱫᱼᱟᱭ᱾ ᱟᱢᱟᱜ ᱯᱤᱥᱛᱚᱞ ᱛᱮ ᱱᱩᱠᱤᱱ ᱵᱟᱱᱟᱨ ᱵᱤᱧ ᱜᱚᱡ ᱩᱛᱟᱹᱨ ᱠᱤᱱ ᱢᱮ, ᱰᱮᱵᱷᱤᱰ᱾ ᱭᱮᱥ! ᱮᱭ, ᱦᱟᱯᱮ, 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 ᱟᱞᱚ ᱮᱭ, ᱮᱭ, ᱢᱩᱱᱤ ᱫᱚ ᱟᱹᱜᱩᱭ ᱢᱮ᱾ ᱦᱟᱯᱮ, ᱟᱸᱡᱚᱢ ᱢᱮ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱟᱨᱮ, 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 ᱱᱩᱠᱩ ᱢᱩᱨᱩᱠ ᱢᱟᱹᱱᱢᱤ, ᱤᱧᱟᱹᱜ ᱠᱩᱠᱢᱩ ᱡᱚᱛᱚ ᱠᱚ ᱨᱟᱹᱯᱩᱫ ᱪᱷᱤᱢ ᱪᱷᱟᱹᱛᱩᱨ ᱪᱟᱵᱟ ᱠᱮᱜᱼᱟ᱾ ᱱᱩᱠᱤᱱ ᱵᱟᱱᱟᱨ ᱵᱤᱧ ᱢᱤᱞᱚᱱ ᱚᱠᱛᱚ ᱵᱤᱧ ᱵᱚᱦᱚᱜ ᱠᱷᱚᱱᱟᱜ ᱢᱩᱱᱤᱧ ᱦᱟᱹᱥᱤᱞᱟ ᱢᱮᱱᱛᱮ ᱟᱯᱮ ᱡᱚᱛᱚ ᱤᱧᱟᱹᱜ ᱟᱥᱟ ᱠᱩᱠᱢᱩ ᱯᱮ ᱨᱟᱹᱯᱩᱫ ᱪᱷᱤᱢ ᱪᱷᱟᱹᱛᱩᱨ ᱪᱟᱵᱟ ᱠᱮᱫ ᱛᱤᱧᱟ᱾ ᱢᱩᱨᱩᱠ ᱠᱩᱛᱟᱠᱟᱨ᱾ ᱱᱤᱛᱚᱜ ᱚᱱᱟᱠᱤᱱ ᱢᱩᱱᱤ ᱧᱟᱢ ᱞᱟᱹᱜᱤᱫ ᱛᱮ ᱪᱮᱫ ᱪᱤᱠᱟᱹ ᱦᱩᱭᱩᱜᱼᱟ? ᱛᱷᱤᱨᱚᱜ ᱢᱮᱥᱮ᱾ ᱤᱧᱤᱡ ᱪᱷᱟᱛᱟ ᱫᱟᱨᱮ ᱩᱱᱠᱩ ᱠᱚ ᱜᱚᱡ ᱠᱮᱫᱮᱭᱟ᱾ ᱤᱧᱟᱜ ᱠᱟᱹᱢᱤ ᱦᱚᱨᱟ ᱨᱮ ᱡᱟᱦᱟᱸᱭ ᱠᱚ ᱡᱟᱸᱜᱮ ᱞᱮᱱᱟ, ᱩᱱᱠᱩ ᱜᱚᱡ ᱞᱟᱹᱜᱤᱫ ᱡᱚᱠᱷᱚᱱ ᱤᱧᱤᱧ ᱪᱟᱞᱟᱣ ᱞᱮᱱᱟ, ᱦᱮᱸ, ᱞᱟᱹᱭ ᱢᱮ ᱨᱟᱡᱮᱥ᱾ ᱤᱧ ᱮᱭᱟᱨᱯᱳᱨᱴ ᱠᱷᱚᱱᱤᱧ ᱞᱟᱹᱭᱮᱫᱼᱟ᱾ ᱯᱷᱞᱟᱭᱤᱴ ᱨᱮᱱᱟᱜ ᱴᱟᱭᱤᱢ ᱦᱩᱭᱩᱜ ᱠᱟᱱᱟ᱾ ᱳᱠᱮ᱾ ᱦᱮᱸ, ᱱᱤᱛᱜᱤᱧ ᱥᱮᱴᱮᱨᱚᱜ ᱠᱟᱱᱟ᱾ ᱟᱢ ᱫᱚ ᱩᱱᱤ ᱵᱟᱢ ᱜᱚᱡ ᱫᱟᱲᱮᱭᱟᱭᱟ ᱭᱳ᱾ ᱩᱱᱤᱭᱟᱜ ᱦᱚᱲᱢᱚ ᱫᱚ ᱵᱤᱥᱟᱱ ᱵᱤᱧᱟᱜ ᱵᱤᱥ ᱛᱮ ᱵᱤᱥᱞᱟᱹᱣ ᱟᱠᱟᱱᱟ᱾ ᱟᱢ ᱩᱱᱤ ᱥᱚᱜᱟᱜ ᱮᱢ ᱨᱤᱠᱟᱹᱭ ᱠᱷᱟᱱ, ᱩᱱᱟᱹᱜ ᱠᱮᱴᱮᱡ ᱥᱟᱫᱷᱟᱣ ᱟᱛᱮ ᱡᱟᱦᱟᱸ ᱫᱟᱲᱮ ᱟᱢᱮᱢ ᱟᱨᱡᱟᱣ ᱟᱠᱟᱫᱼᱟ, ᱚᱱᱟ ᱱᱟᱥᱟᱣ ᱩᱛᱟᱹᱨᱚᱜᱼᱟ᱾ ᱡᱟᱦᱟᱸᱭ ᱠᱩᱲᱤᱭᱟᱜ ᱦᱚᱲᱢᱚ ᱨᱮ ᱵᱚᱸᱜᱟᱣᱟᱜ ᱛᱷᱩᱢ ᱫᱟᱲᱮ ᱢᱮᱱᱟᱜᱼᱟ, ᱚᱱᱟ ᱢᱟᱱᱮ ᱫᱚ ᱡᱟᱦᱟᱸᱭᱟᱜ ᱦᱚᱲᱢᱚ ᱨᱮ ᱵᱤᱧ ᱠᱷᱚᱫᱟ ᱢᱮᱱᱟᱜᱼᱟ, ᱚᱱᱠᱟᱱ ᱠᱩᱲᱤ ᱦᱚᱯᱚᱱᱟᱜ ᱦᱚᱲᱢᱚ ᱨᱮ ᱩᱯᱮᱞ ᱠᱟᱛᱮ ᱟᱢ ᱟᱢᱟᱜ ᱦᱟᱯᱞᱟᱢ ᱦᱟᱛᱟᱣ ᱫᱟᱲᱮᱭᱟᱜᱼᱟ᱾ ᱱᱟᱜᱽᱨᱟᱡᱟᱜ ᱱᱮᱭᱟᱢ ᱠᱟᱛᱷᱟ ᱞᱮᱠᱟᱛᱮ, ᱤᱧ ᱟᱢᱟᱜ ᱦᱚᱲᱢᱚ ᱨᱮ ᱛᱷᱟᱯᱚᱱᱚᱜ ᱤᱧ ᱨᱤᱠᱟᱹ ᱩᱨᱤᱡ ᱠᱮᱜᱼᱟ᱾ ᱤᱧᱤᱡ ᱪᱷᱟᱛᱟ ᱫᱟᱨᱮᱭᱟᱜ ᱵᱤᱧ ᱢᱚᱱᱤ ᱟᱢᱟᱜ ᱦᱚᱲᱢᱚ ᱨᱤᱧ ᱪᱟᱯᱲᱟᱫ ᱢᱮᱛᱮ ᱟᱢᱟᱜ ᱡᱤᱣᱤᱧ ᱵᱟᱧᱪᱟᱣ ᱠᱮᱜᱼᱟ᱾ ᱱᱚᱣᱟ ᱫᱚ ᱠᱷᱟᱹᱞᱤ ᱢᱟᱹᱱᱢᱤ ᱠᱚᱣᱟᱜ ᱵᱷᱟᱹᱞᱟᱹᱭ ᱞᱟᱹᱜᱤᱫ ᱛᱮ᱾ ᱟᱢ ᱡᱟᱦᱟᱱᱟᱜ ᱵᱟᱹᱲᱤᱡ ᱦᱚᱪᱚ ᱞᱟᱹᱜᱤᱫ ᱟᱨ ᱵᱟᱝ ᱫᱩᱠ ᱮᱢᱚᱜ ᱞᱟᱹᱜᱤᱫ ᱫᱚ ᱵᱟᱝ᱾ ᱤᱧᱟᱜ ᱫᱩᱠ ᱟᱢ ᱵᱩᱡᱷᱟᱹᱣ ᱨᱮᱱᱟᱜ ᱨᱤᱠᱟᱹ ᱠᱟᱛᱮ ᱟᱢ ᱤᱧ ᱥᱚᱯᱚᱦᱚᱫᱤᱧ ᱢᱮ᱾ ᱥᱚᱯᱚᱦᱚᱫ ᱢᱤᱭᱟᱹᱧ᱾ ᱤᱧᱟᱜ ᱡᱤᱣᱤ ᱪᱟᱞᱟᱣ ᱜᱚᱫᱚᱜ ᱛᱤᱧ ᱨᱮᱦᱚᱸᱧ ᱥᱚᱯᱚᱦᱚᱫ ᱢᱮᱭᱟ᱾ ᱱᱤᱛᱚᱜ ᱞᱟᱹᱭ ᱯᱮ, ᱢᱟᱹᱱᱢᱤ ᱠᱚ ᱵᱷᱟᱹᱞᱟᱹᱭ ᱞᱟᱹᱜᱤᱫ ᱛᱮᱠᱚ ᱦᱮᱡ ᱟᱠᱟᱱ ᱵᱤᱧ ᱵᱚᱸᱜᱟ ᱠᱚ ᱱᱤᱡᱮᱨᱟᱜ ᱥᱟᱨᱛᱷᱚ ᱞᱟᱹᱜᱤᱫ ᱛᱮ ᱩᱱᱠᱩ ᱜᱚᱡ ᱜᱤᱰᱤ ᱫᱚ ᱪᱮᱫ ᱱᱟᱹᱭ ᱵᱤᱪᱟᱨ ᱠᱚ ᱢᱮᱛᱟᱜᱼᱟ? ᱞᱟᱹᱭ ᱯᱮ᱾ ᱱᱤᱛᱚᱜ ᱤᱧᱤᱧ ᱩᱭᱦᱟᱹᱨᱮᱜᱼᱟ, ᱱᱩᱱᱟᱹᱜ ᱫᱤᱱ ᱪᱮᱫᱟᱜ ᱠᱩᱢᱵᱽᱲᱩ ᱥᱟᱡᱟᱣ ᱠᱟᱛᱮ ᱢᱮᱱᱟᱜ ᱞᱮᱭᱟ? ᱥᱟᱹᱨᱤᱜᱮ ᱪᱮᱛᱟᱱ ᱨᱮ ᱪᱟᱸᱫᱚ ᱢᱮᱱᱟᱭᱟ᱾ ᱟᱞᱮ ᱦᱚᱸ ᱢᱤᱫᱴᱟᱝ ᱵᱷᱟᱹᱜᱤ ᱠᱟᱹᱢᱤ ᱨᱮᱭᱟᱜ ᱫᱟᱣ ᱮᱢ ᱠᱟᱜ ᱞᱮᱭᱟ᱾ ᱱᱤᱦᱟᱹᱛ ᱟᱢ ᱞᱮ ᱦᱮᱞᱯ ᱢᱮᱭᱟ᱾